ᱡᱚᱦᱟᱨ ᱜᱮ, ᱤᱧᱟᱹᱜ ᱧᱩᱛᱩᱢ ᱫᱚ ᱥᱟᱵᱤᱛᱨᱤ ᱦᱮᱢᱵᱨᱚᱢ᱾ ᱟᱨ ᱤᱧ ᱫᱚ ᱱᱚᱣᱟ ᱟᱭᱳ ᱟᱲᱟᱝ ᱜᱨᱩᱯ ᱨᱤᱱᱤᱡ ᱢᱤᱫ ᱥᱚᱦᱮᱫ ᱠᱟᱹᱱᱟᱹᱧ᱾ ᱟᱨ ᱟᱛᱳ ᱛᱟᱞᱮ ᱫᱚ ᱡᱟᱢᱵᱚᱱᱤ, ᱯᱳᱥᱴ ᱚᱯᱷᱤᱥ ᱠᱚᱫᱚᱯᱩᱨᱟᱹ, ᱡᱮᱞᱟ ᱡᱷᱟᱲᱜᱨᱟᱢ᱾ ᱟᱨ ᱟᱞᱮ ᱱᱚᱣᱟ ᱡᱟᱢᱵᱚᱱᱤ ᱟᱛᱳ ᱨᱮ 2003 ᱥᱟᱞ ᱨᱮ ᱢᱤᱫᱴᱟᱝ ᱜᱨᱩᱯ ᱞᱮ ᱛᱮᱭᱟᱨ ᱟᱠᱟᱫᱼᱟ᱾ ᱚᱱᱟ ᱜᱨᱩᱯ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱢᱵᱚᱱᱤ ᱯᱷᱩᱨᱜᱟᱹᱞ ᱢᱚᱦᱤᱞᱟ ᱥᱚ ᱥᱚᱦᱟᱭᱚᱠ ᱫᱚᱞ᱾ ᱟᱨ ᱚᱱᱟ ᱜᱨᱩᱯ ᱨᱮᱫᱚ 10 ᱡᱚᱱ ᱥᱚᱫᱚᱥᱥᱚ ᱢᱮᱱᱟᱜ ᱞᱮᱭᱟ᱾ ᱟᱨ ᱜᱨᱩᱯ ᱛᱮᱭᱟᱨ ᱢᱟᱲᱟᱝ ᱫᱚ ᱱᱚᱣᱟ 10 ᱡᱚᱱ ᱥᱚᱫᱚᱥᱥᱚ ᱦᱟᱜ ᱟᱹᱰᱤ ᱨᱚᱠᱚᱢ ᱟᱱᱟᱴ ᱛᱟᱦᱮᱸ ᱠᱟᱱ ᱛᱟᱠᱚᱣᱟ ᱥᱚᱝᱥᱟᱨ ᱨᱮ᱾ ᱟᱨ ᱱᱚᱣᱟ ᱜᱨᱩᱯ ᱨᱮ ᱥᱮᱞᱮᱫ ᱠᱟᱛᱮ ᱥᱚᱨᱠᱟᱨ ᱠᱷᱚᱱ ᱟᱹᱰᱤ ᱨᱚᱠᱚᱢ ᱥᱟᱦᱟᱡᱽᱡᱚ ᱞᱮ ᱧᱟᱢᱮᱫᱼᱟ᱾ ᱵᱞᱚᱠ ᱠᱷᱚᱱᱟᱜ, ᱮᱭ ᱚᱧᱪᱚᱞ ᱚᱯᱷᱤᱥ ᱠᱷᱚᱱᱟᱜ ᱱᱚᱣᱟ ᱴᱨᱮᱱᱤᱝ ᱠᱚᱠᱚ, ᱮᱢᱟᱱ ᱴᱨᱮᱱᱤᱝ ᱠᱚᱠᱚ ᱦᱚᱦᱚᱣᱟᱞᱮ ᱠᱟᱱᱟ᱾ ᱱᱚᱣᱟ ᱯᱟᱛᱲᱟ ᱥᱮᱞᱟᱭ, ᱥᱤᱢ ᱥᱩᱠᱨᱤ ᱟᱹᱥᱩᱞ, ᱱᱚᱣᱟ ᱫᱟᱨᱮ ᱨᱚᱦᱚᱭ, ᱟᱹᱰᱤ ᱨᱚᱠᱚᱢ᱾ ᱟᱫᱚ ᱱᱚᱣᱟ 10 ᱡᱚᱱ ᱥᱚᱫᱚᱥᱥᱟ ᱚᱸᱰᱮ ᱠᱷᱚᱱᱟᱜ ᱜᱮ ᱴᱨᱮᱱᱤᱝ ᱟᱹᱜᱩ ᱠᱟᱛᱮ, ᱵᱮᱝᱠ ᱠᱷᱚᱱᱟᱜ ᱞᱳᱱ ᱦᱟᱛᱟᱣ ᱠᱟᱛᱮ, ᱥᱟᱱᱟᱢ ᱠᱚᱜᱮ ᱠᱚ ᱛᱮᱭᱟᱨᱮᱫᱼᱟ᱾ ᱢᱮᱨᱚᱢ ᱰᱟᱝᱨᱤ ᱠᱚ ᱟᱹᱥᱩᱞᱮᱫ ᱠᱚᱣᱟ, ᱦᱟᱱᱟ ᱱᱚᱣᱟ ᱠᱚ ᱵᱮᱵᱽᱥᱟᱭᱮᱫᱟ᱾ ᱩᱱᱠᱩᱣᱟᱜ ᱢᱚᱪᱟ ᱠᱷᱚᱱ ᱜᱮᱵᱚᱱ ᱟᱸᱡᱚᱢᱟ ᱱᱚᱣᱟ ᱫᱚᱞ ᱛᱮᱭᱟᱨ ᱠᱟᱛᱮ ᱪᱮᱫ ᱥᱩᱡᱳᱜᱽ ᱥᱩᱵᱤᱫᱷᱟ ᱠᱚ ᱧᱟᱢ ᱟᱠᱟᱫᱼᱟ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱢᱤᱞᱟ ᱥᱚᱨᱮᱱ᱾ ᱟᱞᱮᱭᱟᱜ ᱥᱚ ᱥᱚᱦᱟᱭᱚᱠ ᱫᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱢᱵᱚᱱᱤ ᱯᱷᱩᱨᱜᱟᱹᱞ ᱢᱚᱦᱤᱞᱟ ᱥᱚ ᱥᱚᱦᱟᱭᱚᱠ ᱫᱚᱞ᱾ ᱱᱚᱣᱟ ᱥᱚ ᱥᱚᱦᱟᱭᱚᱠ ᱫᱚᱞ ᱨᱮ ᱛᱟᱦᱮᱸ ᱠᱟᱛᱮ ᱟᱹᱰᱤ ᱨᱚᱠᱚᱢ ᱵᱮᱝᱠ ᱠᱷᱚᱱ ᱞᱳᱱ ᱞᱮ ᱧᱟᱢ ᱮᱫᱟ᱾ ᱛᱟᱨᱯᱚᱨᱮ ᱚᱱᱟ ᱞᱳᱱ ᱴᱟᱠᱟ ᱧᱟᱢ ᱠᱟᱛᱮ ᱟᱹᱰᱤ ᱠᱤᱪᱷᱩ ᱵᱮᱵᱽᱥᱟ ᱞᱮ ᱵᱮᱵᱽᱥᱟᱭᱮᱫᱟᱞᱮ ᱟᱨᱠᱤ᱾ ᱥᱤᱢ ᱠᱚ, ᱢᱮᱨᱚᱢ ᱠᱚ, ᱵᱤᱵᱷᱤᱱᱱᱚ ᱨᱚᱠᱚᱢ, ᱛᱟᱨᱯᱚᱨᱮ ᱥᱚᱵᱽᱡᱤ ᱠᱚ, ᱟᱹᱰᱤ ᱨᱚᱠᱚᱢ ᱞᱮ ᱵᱮᱵᱽᱥᱟᱭᱮᱫᱟ᱾ ᱚᱱᱟ ᱵᱮᱵᱽᱥᱟ ᱤᱭᱟᱹ ᱠᱟᱛᱮ ᱜᱮ ᱴᱟᱠᱟ ᱞᱮ ᱧᱟᱢ ᱮᱫᱟ, ᱵᱤᱵᱷᱤᱱᱱᱚ ᱨᱚᱠᱚᱢ᱾ ᱟᱨᱚ ᱚᱱᱟ ᱴᱟᱠᱟ ᱤᱫᱤ ᱠᱟᱛᱮ, ᱢᱟᱱᱮ, ᱴᱟᱠᱟ ᱡᱟᱦᱟᱸ ᱞᱮ ᱧᱟᱢ ᱮᱫᱟ, ᱚᱱᱟ ᱴᱟᱠᱟ ᱧᱟᱢ ᱠᱟᱛᱮ ᱟᱹᱰᱤ ᱞᱮ ᱩᱱᱱᱚᱛᱤ ᱠᱟᱫᱟ᱾ ᱚᱱᱟ ᱴᱟᱠᱟ ᱧᱟᱢ ᱠᱟᱛᱮ ᱜᱤᱫᱽᱨᱟᱹ ᱠᱚᱞᱮ ᱯᱟᱲᱦᱟᱣᱮᱫ ᱠᱚᱣᱟ, ᱵᱤᱵᱷᱤᱱᱱᱚ ᱨᱚᱠᱚᱢ ᱟᱨᱚ, ᱢᱟᱱᱮ, ᱩᱱᱱᱚᱛᱤ ᱨᱮᱱᱟᱜ ᱞᱮ ᱪᱮᱥᱴᱟᱭᱮᱫᱟ᱾ ᱚᱱᱟ ᱤᱱᱟᱹᱛᱮ ᱟᱨᱚ ᱚᱱᱠᱟᱜᱮ ᱵᱟᱨ ᱵᱟᱨ ᱥᱚᱨᱠᱟᱨ ᱞᱳᱱ ᱮ ᱮᱢᱟᱞᱮ ᱠᱟᱱᱟ, 1.5 ᱞᱟᱠᱷ, ᱟᱨᱚ 2.5 ᱞᱟᱠᱷ, 10 ᱡᱚᱱ ᱵᱷᱤᱛᱨᱤ ᱨᱮ ᱵᱤᱵᱷᱤᱱᱱᱚ ᱨᱚᱠᱚᱢ ᱚᱱᱠᱟ ᱵᱮᱵᱽᱥᱟ ᱞᱮ ᱠᱚᱨᱟᱣ ᱮᱫᱟ᱾ ᱟᱨ ᱱᱚᱣᱟ ᱵᱮᱵᱽᱥᱟ ᱤᱫᱤ ᱠᱟᱛᱮ ᱵᱷᱟᱜᱮ ᱜᱮ ᱢᱟᱱᱮ ᱩᱱᱱᱚᱛᱤ ᱦᱩᱭᱩᱜ ᱠᱟᱱ ᱛᱟᱞᱮᱭᱟ᱾ ᱡᱚᱦᱟᱨ ᱜᱮ, ᱤᱧᱟᱹᱜ ᱧᱩᱛᱩᱢ ᱫᱚ ᱵᱮᱞᱟ ᱢᱩᱨᱢᱩ᱾ ᱤᱧ ᱫᱚ ᱢᱤᱫᱴᱟᱝ ᱱᱚᱣᱟ ᱫᱚᱞ ᱨᱤᱱᱤᱡ ᱥᱚᱫᱚᱥᱥᱚ ᱠᱟᱹᱱᱟᱹᱧ᱾ ᱚᱱᱟ ᱥᱚᱫᱚᱥᱥᱚ ᱤᱭᱟᱹ ᱦᱤᱥᱟᱹᱵ ᱛᱮ ᱦᱟᱱᱟ ᱱᱟᱣᱟ ᱟᱹᱰᱤ ᱠᱤᱪᱷᱩ ᱧᱟᱢ ᱠᱟᱫᱟᱞᱮ, ᱞᱳᱱ ᱠᱚ ᱠᱚᱢ ᱥᱩᱫ ᱛᱮ, ᱰᱟᱝᱨᱤ, ᱢᱮᱨᱚᱢ, ᱥᱤᱢ, ᱥᱩᱠᱨᱤ ᱞᱮ ᱟᱹᱥᱩᱞ ᱠᱟᱜ ᱠᱚᱣᱟ᱾ ᱩᱱᱠᱩ ᱠᱤᱨᱤᱧ ᱟᱹᱠᱷᱨᱤᱧ ᱠᱟᱛᱮ ᱜᱤᱫᱽᱨᱟᱹ ᱠᱚᱞᱮ ᱚᱞ ᱯᱟᱲᱦᱟᱣ ᱦᱚᱪᱚᱭᱮᱫ ᱠᱚᱣᱟ, ᱥᱮ ᱚᱞᱪᱤᱠᱤ ᱛᱮᱠᱤᱱ ᱯᱟᱲᱦᱟᱜ ᱠᱟᱱᱟ, ᱥᱮᱧ ᱯᱟᱲᱦᱟᱣᱮᱫ ᱠᱤᱱᱟ᱾ ᱯᱟᱲᱦᱟᱣ ᱯᱩᱨᱟᱹᱣ ᱫᱟᱲᱮᱭᱟᱠᱤᱱ ᱞᱮᱠᱟᱜᱤᱧ ᱵᱩᱡᱷᱟᱹᱣ ᱮᱫᱟ, ᱟᱨᱤᱧ ᱯᱟᱲᱦᱟᱣ ᱯᱩᱨᱟᱹᱣ ᱠᱤᱱ ᱜᱮᱭᱟ᱾ ᱡᱚᱦᱟᱨ ᱜᱮ, ᱤᱧᱟᱹᱜ ᱧᱩᱛᱩᱢ ᱫᱚ ᱥᱨᱤᱢᱚᱛᱤ ᱥᱚᱨᱮᱱ᱾ ᱱᱚᱣᱟ ᱡᱟᱢᱵᱚᱱᱤ ᱟᱹᱛᱩ ᱨᱮᱱ ᱯᱷᱩᱨᱜᱟᱹᱞ ᱢᱚᱦᱤᱞᱟ ᱥᱚ ᱥᱚᱦᱟᱭᱚᱠ ᱫᱚᱞ ᱨᱤᱱᱤᱡ ᱤᱧ ᱦᱚᱸ ᱥᱚᱫᱚᱥᱥᱚ ᱠᱟᱹᱱᱟᱹᱧ ᱢᱤᱫᱴᱟᱝ᱾ ᱱᱚᱣᱟ ᱫᱚᱞ ᱠᱷᱩᱞᱟᱹᱣ ᱠᱟᱛᱮᱫ ᱟᱹᱰᱤ ᱜᱮ ᱱᱟᱯᱟᱭ ᱥᱟᱦᱟᱡᱽᱡᱚ ᱞᱮ ᱧᱟᱢ ᱟᱠᱟᱫᱼᱟ᱾ ᱟᱨ ᱱᱚᱣᱟ ᱫᱚᱞ ᱫᱚᱞᱮ ᱠᱷᱩᱞᱟᱹᱣ ᱟᱠᱟᱫᱼᱟ 2003 ᱥᱟᱞ ᱨᱮ᱾ ᱵᱟᱪᱠᱚᱢ, ᱯᱨᱚᱛᱷᱚᱢ ᱫᱚ ᱵᱟᱪᱠᱚᱢ ᱠᱚᱞᱮ ᱵᱮᱵᱽᱥᱟ ᱵᱟᱲᱟ ᱞᱮᱫᱟ᱾ ᱤᱱᱟᱹ ᱯᱚᱨᱮ ᱱᱤᱛᱚᱜ ᱫᱚ ᱥᱤᱢ, ᱥᱩᱠᱨᱤ, ᱢᱮᱨᱚᱢ ᱟᱹᱰᱤ ᱨᱚᱠᱚᱢ ᱦᱟᱱᱟ ᱱᱚᱣᱟ ᱡᱟᱦᱟᱸᱭ ᱜᱮ ᱡᱟᱦᱟᱸᱴᱟᱜ ᱞᱮ ᱤᱭᱟᱹ ᱫᱟᱲᱮᱭᱟᱜ ᱠᱟᱱᱟ, ᱵᱮᱵᱽᱥᱟᱭ ᱫᱟᱞᱮ᱾ ᱢᱚᱴᱟᱢᱩᱴᱤ ᱤᱱᱟᱹ ᱵᱮᱵᱽᱥᱟ ᱠᱟᱛᱮᱫ ᱜᱮ ᱠᱤᱪᱷᱩ ᱴᱟᱠᱟ ᱯᱚᱭᱥᱟ ᱞᱮ ᱨᱳᱡᱽᱜᱟᱨ ᱮᱫᱟ᱾ ᱜᱤᱫᱽᱨᱟᱹ ᱠᱚ ᱚᱞᱚᱜ ᱯᱟᱲᱦᱟᱣ ᱠᱚ ᱤᱱᱟᱹ ᱠᱷᱚᱱᱟᱜ ᱜᱮ ᱥᱮᱬᱟ ᱦᱚᱪᱚ ᱦᱩᱭᱩᱜ ᱠᱟᱱᱟ᱾ ᱟᱨ ᱱᱤᱛᱚᱜ ᱢᱟ ᱦᱟᱺᱰᱤ ᱯᱟᱹᱣᱨᱟᱹ ᱪᱚᱸᱫᱟ ᱦᱚᱸ ᱵᱚᱱᱫᱚ ᱦᱩᱭ ᱠᱟᱱᱟ᱾ ᱟᱫᱚ ᱧᱮᱞ ᱦᱩᱭᱩᱜ ᱠᱟᱱᱟ, ᱠᱚᱲᱟ ᱜᱤᱫᱽᱨᱟᱹ ᱠᱚᱦᱚᱸ ᱵᱚᱦᱩᱛ ᱠᱚ ᱧᱩᱭᱮᱫᱼᱟ, ᱦᱟᱴ ᱯᱟᱛᱟ ᱠᱚᱨᱮ ᱠᱚ ᱵᱩᱞᱩᱜ ᱠᱟᱱᱟ᱾ ᱟᱫᱚ ᱚᱱᱟᱛᱮ ᱦᱟᱺᱰᱤ ᱯᱟᱹᱣᱨᱟᱹ ᱠᱚᱦᱚᱸ ᱵᱚᱱᱫᱚ ᱦᱩᱭ ᱠᱟᱱᱟ᱾ ᱱᱤᱛᱚᱜ ᱫᱚ ᱡᱟᱠ ᱱᱤᱭᱟᱹ ᱵᱮᱵᱽᱥᱟ ᱢᱤᱫᱴᱟᱝ ᱞᱮ ᱥᱟᱵ ᱟᱠᱟᱫᱟ, 10 ᱡᱚᱱ ᱜᱨᱩᱯ ᱞᱳᱱ ᱠᱚᱞᱮ ᱧᱟᱢᱮᱫᱼᱟ ᱵᱷᱟᱜᱮ ᱜᱮ᱾ ᱢᱚᱴᱟᱢᱩᱴᱤ ᱱᱤᱭᱟᱹ ᱛᱮᱜᱮ ᱟᱞᱮᱭᱟᱜ ᱥᱚᱝᱥᱟᱨ ᱫᱚ ᱪᱟᱞᱟᱜ ᱠᱟᱱᱟ᱾ ᱜᱤᱫᱽᱨᱟᱹ ᱠᱚ ᱚᱞ ᱯᱟᱲᱦᱟᱣ ᱠᱚᱦᱚᱸ ᱞᱮ ᱥᱮᱬᱟ ᱦᱚᱪᱚ ᱟᱠᱟᱫ ᱠᱚᱜᱮᱭᱟ᱾ ᱟᱫᱚ ᱱᱤᱭᱟᱹ ᱜᱮᱧ ᱛᱷᱩᱛᱤᱭᱮᱫ ᱛᱟᱵᱚᱱᱟ᱾ ᱡᱚᱦᱟᱨ ᱜᱮ, ᱤᱧᱟᱹᱜ ᱧᱩᱛᱩᱢ ᱫᱚ ᱢᱟᱞᱚᱛᱤ ᱥᱚᱨᱮᱱ᱾ ᱤᱧ ᱱᱚᱣᱟ ᱫᱚᱞ ᱨᱮ ᱢᱮᱥᱟ ᱠᱟᱛᱮ ᱟᱹᱰᱤ ᱥᱩᱡᱳᱜᱽ ᱥᱩᱵᱤᱫᱷᱟᱧ ᱧᱟᱢ ᱟᱠᱟᱫᱟ᱾ ᱞᱳᱱ, ᱠᱚᱢ ᱥᱩᱫ ᱛᱮ ᱞᱳᱱ ᱧᱟᱢ ᱦᱟᱛᱟᱣ ᱠᱟᱛᱮ ᱟᱨ ᱟᱹᱰᱤ ᱨᱚᱠᱚᱢ ᱞᱮ ᱵᱮᱵᱽᱥᱟᱭᱮᱫᱼᱟ᱾ ᱵᱮᱵᱽᱥᱟ ᱠᱟᱛᱮ ᱢᱟᱥ ᱠᱮ ᱢᱟᱥ ᱴᱟᱠᱟ ᱞᱮ ᱡᱚᱢᱟᱭᱮᱫᱟ ᱫᱚᱞ ᱨᱮ᱾ ᱫᱚᱞ ᱨᱮ ᱡᱚᱢᱟ ᱠᱟᱛᱮ ᱟᱞᱮ ᱚᱱᱟ ᱠᱷᱚᱱᱟᱜ ᱜᱮ ᱞᱳᱱ ᱠᱚᱠᱚ ᱮᱢᱟᱞᱮ ᱠᱟᱱᱟ ᱠᱚᱢ ᱥᱩᱫ ᱛᱮ᱾ ᱟᱫᱚ ᱵᱤᱵᱷᱤᱱᱱᱚ ᱨᱚᱠᱚᱢ ᱵᱮᱵᱽᱥᱟᱭᱮᱫᱟᱞᱮ, ᱥᱤᱢ, ᱥᱩᱠᱨᱤ, ᱚᱠᱚᱭ ᱫᱚ ᱟᱱᱟᱡᱽ ᱯᱟᱹᱛᱤ, ᱟᱨ ᱤᱱᱟᱹᱜ ᱜᱤᱧ ᱞᱟᱹᱭᱮᱫ ᱛᱟᱵᱚᱱᱟ᱾ ᱡᱚᱦᱟᱨ ᱜᱮ, ᱤᱧᱟᱹᱜ ᱧᱩᱛᱩᱢ ᱥᱳᱱᱟᱞᱤ ᱥᱚᱨᱮᱱ᱾ ᱱᱚᱣᱟ ᱫᱚᱞ ᱨᱮ ᱢᱮᱥᱟ ᱠᱟᱛᱮ ᱞᱳᱱ ᱴᱟᱠᱟ ᱢᱚᱴᱟᱢᱩᱴᱤ ᱧᱟᱢ ᱠᱟᱛᱮ ᱟᱹᱰᱤ ᱠᱤᱪᱷᱩ ᱜᱮ ᱵᱮᱵᱽᱥᱟ ᱨᱮᱧ ᱞᱟᱜᱟᱣ ᱨᱮᱱᱟᱜ ᱤᱧ ᱪᱮᱥᱴᱟ ᱟᱠᱟᱫᱟ᱾ ᱟᱨ ᱢᱚᱴᱟᱢᱩᱴᱤ ᱜᱤᱫᱽᱨᱟᱹ ᱦᱚᱸᱧ ᱯᱟᱲᱦᱟᱣ ᱦᱚᱪᱚᱭᱮᱫ ᱠᱤᱱ ᱜᱮᱭᱟ᱾ ᱟᱨ ᱮᱠᱷᱚᱱ ᱠᱤᱱ ᱯᱟᱲᱦᱟᱜ ᱠᱟᱱ ᱜᱮᱛᱤᱧᱟ, ᱟᱨᱚᱧ ᱪᱮᱥᱴᱟ ᱠᱟᱫᱟ ᱡᱮ ᱵᱮᱥᱤ ᱧᱚᱜ ᱠᱤᱱ ᱯᱟᱲᱦᱟᱣ ᱦᱚᱪᱚ ᱞᱮᱫ ᱛᱤᱧ᱾ ᱟᱨ ᱫᱚᱠᱟᱱ ᱦᱚᱸᱧ ᱠᱷᱩᱞᱟᱹᱣ ᱨᱮᱱᱟᱜ ᱤᱧ ᱪᱮᱥᱴᱟ ᱠᱟᱫᱟ ᱤᱧ ᱫᱚ᱾ ᱟᱨ ᱛᱟᱨ ᱢᱟᱱᱮ ᱟᱹᱰᱤ ᱢᱟᱨᱟᱝ ᱜᱮ ᱵᱮᱵᱽᱥᱟ ᱨᱮᱱᱟᱜ ᱤᱧ ᱫᱚᱧ ᱪᱮᱥᱴᱟ ᱠᱟᱫᱟ ᱡᱮ ᱚᱱᱟ ᱠᱷᱚᱱ ᱟᱨᱚ ᱪᱮᱥᱴᱟ ᱦᱩᱭᱩᱜ ᱛᱤᱧᱟᱹ ᱡᱮ ᱜᱤᱫᱽᱨᱟᱹ ᱦᱚᱸ ᱚᱞᱚᱜ ᱯᱟᱲᱦᱟᱜ ᱠᱤᱱ ᱥᱮᱬᱟ ᱦᱚᱪᱚᱱᱮ ᱟᱨ ᱫᱚᱠᱟᱱ ᱢᱟᱨᱟᱝ ᱧᱚᱜ ᱤᱧ ᱠᱷᱩᱞᱟᱹᱣ ᱦᱚᱪᱚᱱᱮ᱾ ᱟᱛᱳ ᱚᱲᱟᱜ ᱨᱮᱱᱟᱜ ᱵᱮᱯᱟᱨ ᱦᱚᱸ ᱢᱟᱱᱮ ᱧᱩᱛ ᱧᱤᱫᱟᱹ ᱡᱮ ᱵᱟᱡᱟᱨ ᱠᱷᱚᱱ ᱠᱤᱱ ᱟᱹᱜᱩᱭᱟ ᱥᱮ ᱟᱹᱜᱩᱭᱟᱠᱚ ᱟᱨᱚ ᱟᱛᱳ ᱦᱚᱸ, ᱡᱮ ᱚᱱᱟ ᱠᱚ ᱱᱤᱭᱮᱛᱮ ᱪᱤᱱᱛᱟᱹ ᱵᱷᱟᱵᱽᱱᱟ ᱟᱹᱰᱤ ᱠᱤᱪᱷᱩ ᱢᱮᱱᱟᱜ ᱛᱤᱧᱟᱹ ᱡᱮ ᱟᱛᱳ ᱚᱲᱟᱜ ᱫᱚ ᱧᱩᱛ ᱧᱤᱫᱟᱹ ᱡᱚᱠᱷᱚᱱ ᱛᱚᱠᱷᱚᱱ ᱠᱚ ᱠᱷᱚᱡᱚᱜᱼᱟ, ᱤᱱᱟᱹᱠᱷᱟᱱ ᱫᱚ ᱟᱛᱳ ᱚᱲᱟᱜ ᱨᱮᱠᱚ ᱧᱟᱢᱟ ᱡᱷᱚᱛᱚ ᱠᱤᱪᱷᱩ ᱜᱮ᱾ ᱟᱨ ᱱᱚᱣᱟ ᱫᱚᱞ ᱨᱮ ᱢᱮᱥᱟ ᱠᱟᱛᱮᱫ ᱢᱚᱴᱟᱢᱩᱴᱤ ᱞᱳᱱ ᱴᱟᱠᱟ ᱥᱚᱨᱠᱟᱨ ᱮᱢᱟᱞᱮ ᱠᱟᱱᱟ, ᱡᱟᱦᱟᱸ ᱠᱤᱪᱷᱩ ᱠᱚ ᱥᱚᱝᱥᱟᱨ ᱵᱷᱟᱜᱮ ᱜᱮ ᱪᱟᱞᱟᱜ ᱠᱟᱱ ᱛᱟᱞᱮᱭᱟ᱾ ᱮᱭ ᱟᱞᱮ ᱫᱚᱞᱮ ᱨᱮᱸᱜᱮᱡ ᱧᱚᱜ ᱜᱮᱭᱟ, ᱚᱱᱟ ᱫᱚ ᱤᱧ ᱦᱚᱸᱧ ᱢᱩᱨᱠᱷᱩ ᱜᱮᱭᱟ, ᱠᱤᱱᱛᱩ ᱤᱧ ᱢᱩᱨᱠᱷᱩ ᱠᱟᱛᱮ ᱨᱮᱦᱚᱸ ᱜᱤᱫᱽᱨᱟᱹ ᱫᱚ ᱢᱩᱨᱠᱷᱩ ᱫᱚ ᱵᱟᱹᱧ ᱫᱚᱦᱚ ᱠᱤᱱ ᱛᱤᱧᱟᱹ᱾ ᱟᱨ ᱪᱟᱥᱵᱟᱥ ᱦᱚᱸ ᱥᱮᱨᱚᱠᱚᱢ ᱵᱟᱹᱱᱩᱜ ᱛᱟᱞᱮᱭᱟ᱾ ᱱᱤᱛᱚᱜ ᱫᱚ ᱡᱟᱦᱟᱸ ᱱᱚᱣᱟ ᱥᱚᱨᱠᱟᱨ ᱴᱟᱠᱟ ᱧᱟᱢ ᱠᱟᱛᱮ ᱠᱷᱚᱱᱟᱜ ᱪᱟᱥᱵᱟᱥ ᱵᱷᱟᱜᱮ ᱜᱮ ᱪᱟᱞᱟᱜ ᱠᱟᱱ ᱛᱟᱞᱮᱭᱟ᱾ ᱮᱭ ᱡᱚᱢ ᱧᱩ ᱦᱚᱸ ᱵᱷᱟᱜᱮ ᱜᱮᱞᱮ ᱤᱭᱟᱹᱭᱮᱫᱟ, ᱪᱟᱞᱟᱣᱮᱫᱟ᱾ ᱚᱱᱟ ᱠᱷᱚᱱ ᱦᱩᱲᱩ ᱦᱚᱸᱞᱤᱧ ᱟᱹᱠᱷᱨᱤᱧ ᱫᱟᱲᱮᱭᱟᱜ ᱠᱟᱱᱟ ᱱᱤᱛᱚᱜ ᱫᱚ᱾ ᱟᱨ ᱟᱹᱰᱤ ᱠᱤᱪᱷᱩ ᱜᱮ ᱢᱟᱱᱮ ᱢᱚᱱᱮ ᱨᱮᱱᱟᱜ ᱤᱭᱟᱹ ᱫᱚ ᱢᱮᱱᱟᱜ ᱜᱮᱭᱟ, ᱛᱚᱵᱮ ᱟᱨᱚ ᱚᱱᱠᱟ ᱜᱮ ᱪᱮᱥᱴᱟ ᱦᱩᱭᱩᱜᱼᱟ᱾ ᱡᱚᱦᱟᱨ ᱜᱮ, ᱤᱧᱟᱹᱜ ᱧᱩᱛᱩᱢ ᱫᱚ ᱡᱚᱥᱳᱫᱟ ᱢᱩᱨᱢᱩ᱾ ᱱᱚᱣᱟ ᱫᱚᱞ ᱨᱮ ᱤᱧ ᱫᱚ ᱱᱟᱣᱟ ᱜᱤᱧ ᱢᱮᱥᱟ ᱟᱠᱟᱱᱟ᱾ ᱱᱟᱣᱟ ᱢᱮᱥᱟ ᱠᱟᱛᱮ ᱱᱤᱛᱚᱜ ᱟᱹᱰᱤ ᱥᱟᱦᱟᱡᱽᱡᱚᱧ ᱧᱟᱢ ᱠᱟᱫᱟ᱾ ᱜᱤᱫᱽᱨᱟᱹ ᱠᱤᱱ ᱠᱟᱹᱴᱤᱡ ᱜᱮᱛᱤᱧᱟ, ᱜᱤᱫᱽᱨᱟᱹ ᱱᱤᱛᱚᱜ ᱚᱞ ᱯᱟᱲᱦᱟᱣ ᱨᱮᱱᱟᱜ ᱤᱧ ᱪᱮᱥᱴᱟ ᱟᱠᱟᱫᱟ᱾ ᱡᱮ ᱜᱤᱫᱽᱨᱟᱹ ᱠᱤᱱ ᱯᱟᱲᱦᱟᱜ ᱛᱤᱧ ᱢᱟ, ᱤᱧ ᱫᱩᱧ ᱢᱩᱨᱠᱷᱩ ᱜᱮᱭᱟ, ᱜᱤᱫᱽᱨᱟᱹ ᱡᱮᱢᱚᱱ ᱵᱷᱟᱜᱮ ᱠᱤᱱ ᱥᱮᱬᱟᱭ ᱛᱤᱧ ᱢᱟ ᱚᱞᱚᱜ ᱯᱟᱲᱦᱟᱣ᱾ ᱡᱚᱦᱟᱨ ᱜᱮ, ᱤᱧ ᱫᱚ ᱱᱚᱣᱟ ᱡᱟᱢᱵᱚᱱᱤ ᱟᱹᱛᱩ ᱨᱤᱱᱤᱡ ᱢᱤᱫᱴᱟᱝ ᱥᱚᱫᱚᱥᱥᱚ ᱠᱟᱹᱱᱟᱹᱧ᱾ ᱟᱨ ᱥᱚᱫᱚᱥᱥᱚ ᱠᱟᱹᱱᱟᱹᱧ, ᱢᱟᱱᱮ ᱫᱚᱞ ᱨᱤᱱᱤᱡ ᱥᱚᱫᱚᱥᱥᱚ ᱠᱟᱹᱱᱟᱹᱧ᱾ ᱫᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱯᱷᱩᱨᱜᱟᱹᱞ ᱢᱚᱦᱤᱞᱤ ᱥᱚᱦᱟᱭᱚᱠ ᱫᱚᱞ᱾ ᱟᱨ ᱱᱚᱣᱟ ᱫᱚᱞ ᱨᱮ ᱥᱮᱞᱮᱫ ᱠᱟᱛᱮ ᱤᱧ ᱟᱹᱰᱤ ᱠᱤᱪᱷᱩ ᱥᱟᱦᱟᱡᱽᱡᱚ ᱞᱮ ᱧᱟᱢ ᱟᱠᱟᱫᱟ᱾ ᱟᱫᱚ ᱞᱳᱱ ᱠᱚᱠᱚ ᱮᱢ ᱟᱠᱟᱫ ᱞᱮᱭᱟ ᱤᱭᱟᱹ ᱠᱷᱚᱱᱟᱜ, ᱢᱟᱱᱮ ᱵᱮᱝᱠ ᱠᱷᱚᱱᱟᱜ᱾ ᱚᱱᱟ ᱞᱳᱱ ᱦᱟᱛᱟᱣ ᱠᱟᱛᱮ ᱜᱮ ᱡᱮ ᱡᱟᱨ ᱜᱮ ᱵᱮᱵᱽᱥᱟ ᱞᱮ ᱥᱟᱵ ᱟᱠᱟᱣᱱᱟ᱾ ᱚᱠᱚᱭ ᱫᱚ ᱵᱟᱵᱮᱨᱮ ᱩᱧ ᱮᱫᱟ, ᱚᱠᱚᱭ ᱥᱤᱢᱮ ᱟᱹᱥᱩᱞ ᱟᱠᱟᱣᱱᱟ, ᱚᱠᱚᱭ ᱢᱮᱨᱚᱢᱮ ᱟᱹᱥᱩᱞ ᱟᱠᱟᱫ ᱠᱚᱣᱟ᱾ ᱟᱨ ᱤᱧ ᱫᱚ ᱢᱮᱨᱚᱢᱤᱧ ᱦᱟᱛᱟᱣ ᱠᱟᱣᱱᱟ, ᱚᱱᱟ ᱢᱮᱨᱚᱢ ᱜᱤᱧ ᱤᱭᱟᱹᱭᱮᱫ ᱠᱚᱣᱟ, ᱢᱟᱱᱮ ᱟᱹᱥᱩᱞ ᱟᱠᱟᱫ ᱠᱚᱣᱟ, ᱩᱱᱠᱩ ᱜᱤᱧ ᱧᱮᱞᱮᱫ ᱠᱚᱣᱟ᱾ ᱟᱨ ᱩᱱᱠᱩ ᱜᱮ ᱠᱤᱨᱤᱧ ᱟᱹᱠᱷᱨᱤᱧ ᱠᱟᱛᱮ ᱱᱚᱜᱼᱚᱭ ᱜᱤᱫᱽᱨᱟᱹ ᱠᱚ ᱚᱞᱚᱜ ᱯᱟᱲᱦᱟᱜ ᱤᱧ ᱥᱮᱬᱟ ᱦᱚᱪᱚᱭᱮᱫ ᱠᱤᱱᱟ ᱥᱮᱧ ᱥᱮᱬᱟ ᱦᱚᱪᱚ ᱟᱠᱟᱫ ᱠᱤᱱᱟ᱾ ᱟᱨ ᱱᱚᱜᱼᱚᱭ ᱚᱲᱟᱜ ᱫᱩᱣᱟᱹᱨ ᱠᱚᱦᱚᱸᱧ ᱵᱮᱱᱟᱣ ᱠᱟᱫᱟ᱾ ᱟᱨ ᱱᱚᱣᱟ ᱫᱚᱞ ᱨᱮ ᱢᱮᱥᱟ ᱠᱟᱛᱮ ᱟᱹᱰᱤ ᱜᱟᱱ ᱜᱮ ᱥᱩᱡᱳᱜᱽ ᱥᱩᱵᱤᱫᱷᱟᱧ ᱧᱟᱢ ᱠᱟᱫᱟ᱾ ᱟᱨ ᱥᱩᱡᱳᱜᱽ ᱥᱩᱵᱤᱫᱷᱟ ᱧᱟᱢ ᱠᱟᱛᱮ ᱜᱮ ᱱᱚᱜᱼᱚᱭ ᱚᱲᱟᱜ ᱫᱩᱣᱟᱹᱨ ᱦᱚᱸᱧ ᱵᱮᱱᱟᱣ ᱠᱟᱫᱟ᱾ ᱟᱨ ᱜᱤᱫᱽᱨᱟᱹ ᱦᱚᱸ ᱚᱞᱚᱜ ᱯᱟᱲᱦᱟᱣ ᱥᱮᱬᱟ ᱦᱚᱪᱚᱭᱮᱫ ᱠᱚᱣᱟ᱾ ᱟᱨ ᱩᱱᱫᱤᱱ ᱫᱚ ᱤᱭᱟᱹ ᱫᱚ, ᱞᱟᱦᱟ ᱛᱮᱫᱚ ᱚᱲᱟᱜ ᱠᱚᱨᱮ ᱦᱟᱺᱰᱤ ᱯᱟᱹᱣᱨᱟᱹ ᱠᱚ ᱪᱚᱸᱫᱟᱭ ᱜᱮ ᱛᱟᱦᱮᱸᱫ ᱤᱧ᱾ ᱚᱱᱟ ᱠᱚ ᱪᱚᱸᱫᱟ ᱠᱟᱛᱮ ᱜᱮ ᱢᱟᱱᱮ ᱥᱚᱝᱥᱟᱨᱤᱧ ᱪᱟᱞᱟᱣ ᱠᱮ ᱛᱟᱦᱮᱸᱫᱼᱟ᱾ ᱟᱫᱚ ᱧᱮᱞ ᱦᱩᱭᱩᱜ ᱠᱟᱱᱟ, ᱦᱟᱺᱰᱤ ᱯᱟᱹᱣᱨᱟᱹ ᱪᱚᱸᱫᱟ ᱠᱟᱛᱮ ᱱᱤᱡᱮᱨᱮᱱ ᱦᱚᱲ ᱠᱚᱜᱮ ᱥᱮ ᱟᱛᱳ ᱨᱮᱱ ᱠᱚᱲᱟ ᱜᱤᱫᱽᱨᱟᱹ ᱠᱚᱜᱮ ᱧᱩ ᱵᱩᱞ ᱦᱚᱪᱚᱭᱮᱫ ᱠᱚᱣᱟ᱾ ᱚᱱᱟ ᱠᱷᱟᱹᱛᱤᱨ ᱟᱫᱚ ᱱᱤᱛᱚᱜ ᱫᱚ ᱱᱚᱣᱟ ᱫᱚᱞ ᱨᱮ ᱢᱮᱥᱟ ᱠᱟᱛᱮ ᱟᱫᱚ ᱦᱟᱺᱰᱤ ᱯᱟᱹᱣᱨᱟᱹ ᱦᱚᱸᱧ ᱵᱚᱱᱫᱚ ᱟᱠᱟᱫᱼᱟ, ᱵᱟᱹᱧ ᱪᱚᱸᱫᱟᱭᱮᱫᱟ᱾ ᱟᱨ ᱦᱟᱺᱰᱤ ᱯᱟᱹᱣᱨᱟᱹ ᱫᱚ ᱵᱟᱵᱚᱱ ᱪᱚᱸᱫᱟᱭᱟ ᱥᱮ ᱟᱞᱮ ᱦᱚᱸ ᱵᱟᱞᱮ ᱪᱚᱸᱫᱟᱭᱮᱫᱟ, ᱟᱨ ᱟᱯᱮ ᱠᱚᱦᱚᱸ ᱟᱞᱚᱯᱮ ᱪᱚᱸᱫᱟᱭᱟ᱾ ᱪᱮᱫᱟᱜ ᱥᱮ ᱟᱵᱚᱨᱮᱱ ᱠᱚᱲᱟ ᱜᱤᱫᱽᱨᱟᱹ ᱠᱚᱜᱮ ᱠᱚ ᱵᱩᱞᱩᱜ ᱠᱟᱱᱟ, ᱦᱟᱴ ᱯᱟᱛᱟ ᱠᱚᱨᱮ ᱵᱚᱱ ᱤᱫᱤᱭᱮᱫᱼᱟ, ᱟᱨ ᱚᱱᱟ ᱠᱚᱫᱚ ᱟᱞᱚᱵᱚᱱ ᱠᱚᱨᱟᱣ ᱢᱟ᱾ ᱟᱨ ᱢᱟᱱᱮ ᱫᱚᱦᱚ ᱫᱚᱵᱚᱱ ᱫᱚᱦᱚᱭᱟ ᱚᱲᱟᱜ ᱠᱚᱨᱮ, ᱡᱮᱢᱚᱱ ᱵᱟᱦᱟ ᱨᱮ, ᱥᱚᱦᱨᱟᱭ ᱨᱮ ᱦᱟᱯᱲᱟᱢ ᱠᱚ ᱥᱮ ᱵᱚᱸᱜᱟ ᱵᱩᱨᱩ ᱠᱚ ᱤᱭᱟᱹ ᱞᱟᱹᱜᱤᱫ ᱛᱮ, ᱫᱮᱵᱟ ᱥᱮᱵᱟ ᱞᱟᱹᱜᱤᱫ ᱛᱮ, ᱟᱨ ᱚᱱᱟ ᱥᱟᱨᱮᱡ ᱠᱚᱜᱮ ᱠᱟᱹᱡ ᱵᱚᱱ ᱧᱩ ᱵᱟᱲᱟᱭ ᱢᱟ, ᱟᱨ ᱫᱚᱢᱮ ᱫᱚ ᱟᱞᱚᱵᱚᱱ ᱧᱩᱭ ᱢᱟ᱾ ᱟᱨ ᱜᱤᱫᱽᱨᱟᱹ ᱠᱚᱦᱚᱸ ᱚᱞᱚᱜ ᱯᱟᱲᱦᱟᱣ ᱵᱚᱱ ᱥᱮᱬᱟ ᱦᱚᱪᱚ ᱠᱚᱢᱟ, ᱤᱭᱟᱹ ᱫᱚ ᱢᱩᱨᱩᱠ ᱫᱚ ᱟᱞᱚᱵᱚᱱ ᱫᱚᱦᱚ ᱠᱚᱢᱟ᱾ ᱟᱨ ᱟᱞᱮ ᱦᱚᱸ ᱦᱚᱸᱜᱼᱚᱭ ᱫᱚᱞ ᱨᱮ ᱥᱮᱞᱮᱫ ᱠᱟᱛᱮ ᱱᱤᱛᱚᱜ ᱤᱭᱟᱹ ᱚᱞᱪᱤᱠᱤ ᱦᱚᱸ ᱩᱱ ᱫᱟᱨᱟ ᱫᱚ ᱵᱟᱞᱮ ᱵᱟᱲᱟᱭ ᱛᱟᱦᱮᱸᱫᱼᱟ, ᱠᱟᱹᱡ ᱠᱟᱹᱡ ᱞᱮ ᱱᱤᱛᱚᱜ ᱫᱚᱞᱮ ᱥᱮᱬᱟ ᱟᱠᱟᱫᱟ᱾ ᱟᱨ ᱜᱤᱫᱽᱨᱟᱹ ᱠᱚᱦᱚᱸ ᱞᱮ ᱥᱮᱬᱟ ᱦᱚᱪᱚᱭᱮᱫ ᱠᱚᱣᱟ᱾ ᱚᱱᱟᱛᱤᱧ ᱞᱟᱹᱭᱮᱫᱼᱟ, ᱢᱟᱱᱮ ᱟᱯᱮ ᱦᱚᱸ ᱚᱱᱠᱟ ᱜᱤᱫᱽᱨᱟᱹ ᱠᱚ ᱟᱞᱚᱯᱮ ᱚᱱᱦᱮᱞᱟ ᱠᱚᱣᱟ ᱡᱮ ᱚᱞᱪᱤᱠᱤ ᱫᱚ ᱟᱵᱚᱣᱟᱜ ᱟᱭᱳ ᱟᱲᱟᱝ ᱠᱟᱱᱟ, ᱚᱱᱟ ᱟᱲᱟᱝ ᱫᱚ ᱠᱟᱹᱡ ᱨᱮᱦᱚᱸ ᱡᱮᱢᱚᱱ ᱵᱚᱱ ᱪᱮᱫ ᱦᱚᱪᱚ ᱠᱚᱢᱟ᱾ ᱟᱨ ᱟᱞᱮ ᱦᱚᱸᱞᱮ ᱥᱮᱬᱟ ᱦᱚᱪᱚᱭᱮᱫ ᱠᱚᱣᱟ, ᱟᱞᱮ ᱦᱚᱸᱞᱮ ᱥᱮᱬᱟ ᱟᱠᱟᱫᱼᱟ ᱟᱨ ᱜᱤᱫᱽᱨᱟᱹ ᱠᱚᱦᱚᱸ ᱞᱮ ᱥᱮᱬᱟ ᱦᱚᱪᱚᱭᱮᱫ ᱠᱚᱣᱟ᱾ ᱟᱫᱚ ᱚᱱᱟᱜᱮ, ᱟᱫᱚ ᱛᱮᱦᱮᱧ ᱫᱚ ᱵᱮᱥᱤ ᱠᱟᱛᱷᱟ ᱵᱟᱹᱧ ᱞᱟᱹᱭᱮᱫᱼᱟ, ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾ ᱧᱩᱛᱩᱢ ᱫᱚ ᱫᱷᱚᱱᱢᱩᱱᱤ ᱥᱚᱨᱮᱱ᱾ ᱱᱚᱣᱟ ᱞᱳᱱ, ᱱᱚᱣᱟ ᱫᱚᱞ ᱨᱮ ᱛᱟᱦᱮᱸ ᱠᱟᱛᱮ, ᱢᱤᱫᱴᱟᱝ ᱫᱚᱞ ᱨᱤᱱᱤᱡ ᱥᱚᱫᱚᱥᱥᱚ ᱠᱟᱹᱱᱟᱹᱧ᱾ ᱱᱚᱣᱟ ᱫᱚᱞ ᱨᱮ ᱛᱟᱦᱮᱸ ᱠᱟᱛᱮ ᱟᱹᱰᱤ ᱠᱤᱪᱷᱩ ᱥᱩᱡᱳᱜᱽ ᱥᱩᱵᱤᱫᱷᱟ ᱞᱮ ᱧᱟᱢ ᱠᱟᱫᱟ᱾ ᱚᱠᱚᱭ ᱠᱚᱫᱚ ᱫᱚᱠᱟᱱ ᱠᱚ ᱠᱷᱩᱞᱟᱹᱣ ᱠᱟᱫᱟ, ᱚᱠᱚᱭ ᱠᱚᱫᱚ ᱥᱤᱢ, ᱥᱩᱠᱨᱤ, ᱢᱮᱨᱚᱢ ᱚᱱᱠᱟ ᱠᱚ ᱪᱟᱥ ᱠᱟᱜ ᱠᱚᱣᱟ, ᱚᱠᱚᱭ ᱠᱚᱫᱚ ᱩᱱᱠᱩ ᱠᱚ ᱟᱠᱷᱨᱤᱧ ᱠᱟᱛᱮ ᱜᱤᱫᱽᱨᱟᱹ ᱠᱚᱠᱚ ᱚᱞ ᱯᱟᱲᱦᱟᱣ ᱠᱚᱠᱚ ᱥᱮᱬᱟ ᱦᱚᱪᱚᱭᱮᱫ ᱠᱚᱣᱟ᱾ ᱛᱟᱨᱯᱚᱨᱮ ᱚᱠᱚᱭ ᱠᱚᱣᱟᱜ ᱤᱪᱪᱷᱟ ᱢᱮᱱᱟᱜᱼᱟ, ᱵᱮᱵᱽᱥᱟᱭ ᱫᱟᱠᱚ ᱟᱛᱳ ᱠᱮ ᱟᱛᱳ ᱱᱤᱛᱚᱜ ᱫᱚ᱾ ᱟᱨ ᱵᱟᱦᱟ ᱥᱚᱦᱨᱟᱭ ᱠᱚᱨᱮ ᱦᱟᱺᱰᱤ ᱯᱟᱹᱣᱨᱟᱹ ᱵᱚᱱ ᱫᱚᱦᱚᱭᱟ, ᱮᱢᱱᱤ ᱛᱮᱫᱚ ᱦᱟᱺᱰᱤ ᱯᱟᱹᱣᱨᱟᱹ ᱫᱚ ᱵᱟᱝ ᱵᱚᱱ ᱫᱚᱦᱚᱭᱟ, ᱪᱚᱰᱚᱨ ᱞᱟᱹᱜᱤᱫ ᱜᱮᱵᱚ ᱫᱚᱦᱚᱭᱟ᱾ ᱪᱤᱱᱛᱟᱹᱢᱚᱱᱤ ᱥᱚᱨᱮᱱ ᱧᱩᱛᱩᱢ ᱛᱤᱧ ᱫᱚ᱾ ᱟᱫᱚ ᱤᱧ ᱦᱚᱸ ᱢᱟᱱᱮ ᱥᱚᱫᱚᱥᱥᱚ ᱠᱟᱱ ᱜᱤᱭᱟᱹᱧ ᱫᱚᱞ ᱨᱤᱱᱤᱡ᱾ ᱚᱱᱟ ᱵᱷᱤᱛᱨᱤ ᱨᱮ ᱤᱧ ᱫᱚ ᱞᱳᱱ ᱠᱟᱹᱡ ᱠᱚ ᱵᱮᱵᱚᱥᱛᱷᱟ ᱟᱹᱫᱤᱧᱟ᱾ ᱚᱱᱟ ᱠᱷᱚᱱ ᱜᱮ ᱪᱟᱥ ᱮᱫ ᱟᱹᱧ ᱢᱩᱞᱟᱹ, ᱟᱹᱞᱩ, ᱵᱮᱸᱜᱟᱲ, ᱥᱤᱢ, ᱥᱩᱠᱨᱤ, ᱚᱱᱟ ᱥᱟᱶᱛᱮ ᱚᱱᱟ ᱛᱮᱜᱮ ᱵᱚᱦᱩᱧ ᱩᱱᱱᱚᱛᱤ ᱠᱟᱫᱟ᱾ ᱚᱱᱟ ᱩᱱᱱᱚᱛᱤ ᱢᱚᱫᱽᱫᱷᱮ ᱨᱮ ᱵᱟᱨᱭᱟ ᱜᱤᱫᱽᱨᱟᱹᱧ ᱯᱟᱲᱦᱟᱣ ᱠᱮᱫ ᱠᱤᱱᱟ, ᱠᱚᱲᱟ ᱜᱤᱫᱽᱨᱟᱹ ᱵᱟᱹᱱᱩᱜ ᱠᱚᱛᱤᱧᱟ, ᱩᱱᱠᱤᱱ ᱦᱚᱸᱧ ᱦᱚᱲ ᱠᱮᱫ ᱠᱤᱱᱟ᱾ ᱛᱚᱵᱮ ᱦᱟᱺᱰᱤ ᱯᱟᱹᱣᱨᱟᱹ ᱫᱚ ᱤᱧ ᱫᱚ ᱮᱠᱟᱞ ᱜᱮ ᱵᱟᱹᱧ ᱪᱚᱸᱫᱟᱭᱟ, ᱵᱚᱸᱜᱟ ᱵᱩᱨᱩ ᱞᱟᱹᱜᱤᱫ ᱤᱧ ᱪᱚᱸᱫᱟᱭᱟ, ᱡᱟᱦᱟᱸ ᱛᱤᱥ ᱨᱮ ᱪᱚᱰᱚᱨ ᱵᱟᱦᱟ ᱥᱚᱨᱦᱟᱭ, ᱤᱱᱟᱹᱜᱮ᱾ ᱟᱨ ᱱᱚᱣᱟ ᱫᱚ ᱦᱩᱭᱩᱜ ᱠᱟᱱᱟ, ᱱᱚᱣᱟ ᱩᱱᱱᱚᱛᱤ ᱫᱚ ᱢᱚᱱᱮᱭᱮᱫᱟᱹᱧ ᱟᱹᱰᱤ ᱞᱟᱛᱟᱨ ᱨᱤᱧ ᱛᱟᱦᱮᱸ ᱠᱟᱱᱟ, ᱪᱮᱛᱟᱱ ᱫᱷᱟᱯᱤᱧ ᱨᱟᱠᱟᱵ ᱜᱚᱫ ᱟᱠᱟᱱᱟ᱾ ᱡᱚᱦᱟᱨ᱾ ᱫᱤᱥᱚᱢ ᱫᱤᱥᱚᱢ ᱮ ᱟᱛᱱᱟ ᱠᱮᱫᱟ, ᱜᱚᱴᱟ ᱫᱤᱥᱚᱢ ᱮ ᱟᱛᱱᱟ ᱠᱮᱫᱟ᱾ ᱪᱟᱸᱫᱟ ᱵᱚᱸᱜᱟ ᱵᱤᱪᱟᱹᱨ ᱠᱮᱫᱟ 18ᱴᱤ ᱜᱟᱶ᱾ ᱪᱟᱸᱫᱟ ᱵᱚᱸᱜᱟ ᱵᱤᱪᱟᱹᱨ ᱠᱮᱫᱟ 18ᱴᱤ ᱜᱟᱶ᱾ ᱮᱴᱮᱫ ᱛᱚᱞ ᱫᱟᱜ ᱧᱩ ᱠᱟᱛᱮ 18ᱴᱤ ᱡᱚᱢ ᱠᱟᱛᱮ᱾ ᱥᱤᱜᱤ ᱥᱤᱯᱤᱴᱤ ᱧᱤᱫᱟᱹ ᱰᱤᱴᱤ ᱥᱮᱛᱟ ᱥᱟᱶᱛᱮ ᱪᱷᱩᱴᱤ᱾ ᱥᱤᱜᱤ ᱥᱤᱯᱤᱴᱤ ᱧᱤᱫᱟᱹ ᱰᱤᱴᱤ ᱥᱮᱛᱟ ᱥᱟᱶᱛᱮ ᱪᱷᱩᱴᱤ᱾ ᱟᱸᱡᱚᱢ ᱠᱮᱫ ᱛᱟᱵᱚᱱᱟᱯᱮ ᱱᱩᱠᱩ 10 ᱡᱚᱱ ᱥᱚᱫᱚᱥᱥᱚᱣᱟᱜ ᱜᱟᱯᱟᱞᱢᱟᱨᱟᱣ, ᱡᱮ ᱱᱚᱣᱟ ᱫᱚᱞ ᱨᱮ ᱥᱮᱞᱮᱫ ᱠᱟᱛᱮ ᱪᱮᱫ ᱪᱮᱫ ᱠᱚ ᱥᱟᱦᱟᱡᱽᱡᱚ ᱠᱚ ᱧᱟᱢ ᱟᱠᱟᱫᱼᱟ, ᱮᱢᱟᱱ ᱠᱚ ᱞᱟᱹᱭ ᱠᱮᱫ ᱛᱟᱠᱚᱣᱟ᱾ ᱵᱮᱝᱠ ᱠᱷᱚᱱᱟᱜ ᱞᱳᱱ ᱦᱟᱛᱟᱣ ᱠᱟᱛᱮ ᱚᱠᱚᱭ ᱫᱚ ᱰᱟᱝᱨᱤ, ᱚᱠᱚᱭ ᱢᱮᱨᱚᱢ, ᱚᱠᱚᱭ ᱥᱤᱢ ᱥᱩᱠᱨᱤ ᱠᱚ ᱟᱹᱥᱩᱞᱮᱫ ᱠᱚᱣᱟ, ᱚᱱᱟ ᱠᱚ ᱠᱟᱛᱮ ᱜᱤᱫᱽᱨᱟᱹ ᱠᱚ ᱚᱞᱚᱜ ᱯᱟᱲᱦᱟᱣ ᱠᱚ ᱥᱮᱬᱟ ᱦᱚᱪᱚᱭᱮᱫ ᱠᱚᱣᱟ᱾ ᱞᱟᱦᱟ ᱫᱚ ᱦᱟᱺᱰᱤ ᱯᱟᱹᱣᱨᱟᱹ ᱠᱚᱠᱚ ᱪᱚᱸᱫᱟ ᱟᱹᱠᱷᱨᱤᱧ ᱛᱟᱦᱮᱸᱫᱼᱟ, ᱱᱤᱛᱚᱜ ᱫᱚ ᱦᱟᱺᱰᱤ ᱯᱟᱹᱣᱨᱟᱹ ᱠᱚᱫᱚ ᱵᱟᱠᱚ ᱪᱚᱸᱫᱟ ᱵᱟᱥᱟᱝᱮᱫᱼᱟ᱾ ᱪᱚᱸᱫᱟᱭᱮᱫᱼᱟ ᱠᱚ ᱱᱚᱣᱟ ᱵᱚᱸᱜᱟ ᱵᱩᱨᱩ ᱪᱚᱰᱚᱨ ᱞᱟᱹᱜᱤᱫ ᱜᱮ, ᱵᱟᱦᱟ ᱥᱚᱦᱨᱟᱭ, ᱚᱲᱟᱜ ᱨᱮ ᱦᱟᱯᱲᱟᱢ ᱠᱚ ᱞᱟᱹᱜᱤᱫ ᱟᱨ ᱚᱱᱟ ᱨᱟᱹᱥᱠᱟᱹ ᱞᱟᱹᱜᱤᱫ, ᱧᱩ ᱞᱟᱹᱜᱤᱫ᱾ ᱠᱤᱨᱤᱧ ᱟᱹᱠᱷᱨᱤᱧ ᱠᱟᱛᱮ ᱫᱚ ᱚᱲᱟᱜ ᱨᱮᱱ ᱠᱚᱲᱟ ᱜᱤᱫᱽᱨᱟᱹ ᱠᱚ ᱥᱮ ᱦᱟᱴ ᱯᱟᱛᱟ ᱨᱮᱫᱚ ᱟᱵᱚᱨᱮᱱ ᱠᱚᱜᱮ ᱠᱚ ᱧᱩ ᱵᱩᱞᱩᱜ ᱠᱟᱱᱟ᱾ ᱚᱱᱟᱛᱮ ᱦᱟᱺᱰᱤ ᱯᱟᱹᱣᱨᱟᱹ ᱫᱚ ᱠᱤᱨᱤᱧ ᱟᱹᱠᱷᱨᱤᱧ ᱫᱚ ᱵᱟᱝᱟ, ᱚᱲᱟᱜ ᱨᱮ ᱚᱱᱟ ᱵᱚᱸᱜᱟ ᱵᱩᱨᱩ ᱞᱟᱹᱜᱤᱫ, ᱪᱚᱰᱚᱨ ᱞᱟᱹᱜᱤᱫ ᱜᱮᱵᱚᱱ ᱫᱚᱦᱚᱭ ᱢᱟ᱾ ᱟᱨ ᱚᱞ ᱪᱤᱠᱤ ᱦᱚᱸ ᱱᱤᱛᱚᱜ ᱫᱚ ᱟᱹᱰᱤ ᱦᱚᱲ ᱜᱮ ᱵᱚᱱ ᱥᱮᱬᱟ ᱟᱠᱟᱫᱼᱟ ᱟᱨ ᱜᱤᱫᱽᱨᱟᱹ ᱠᱚᱦᱚᱸ ᱵᱚᱱ ᱥᱮᱬᱟ ᱦᱚᱪᱚᱭᱮᱫ ᱠᱚᱣᱟ᱾ ᱟᱞᱮ ᱦᱚᱸ ᱠᱟᱹᱴᱤᱡ ᱧᱩᱛᱩᱢ ᱚᱞ ᱞᱮᱠᱟ ᱫᱚ ᱦᱟᱸᱜ ᱞᱮ ᱥᱮᱬᱟ ᱟᱠᱟᱫᱼᱟ, ᱞᱟᱦᱟ ᱫᱚ ᱵᱟᱞᱮ ᱵᱟᱲᱟᱭ ᱛᱟᱦᱮᱸᱫᱼᱟ᱾ ᱟᱨ ᱚᱱᱟᱛᱮ ᱞᱟᱹᱭ ᱦᱩᱭᱩᱜ ᱠᱟᱱᱟ, ᱱᱤᱛᱚᱜ ᱫᱚ ᱡᱟᱦᱟᱸᱭ ᱠᱚ ᱵᱟᱹᱲᱛᱤ ᱢᱮᱱᱟᱜ ᱵᱚᱱᱟ ᱵᱮᱠᱟᱨ ᱛᱤᱨᱞᱟᱹ ᱠᱚ, ᱵᱮᱠᱟᱨ ᱦᱟᱺᱰᱤ ᱯᱟᱹᱣᱨᱟᱹ ᱵᱟᱝ ᱠᱤᱨᱤᱧ ᱟᱹᱠᱷᱨᱤᱧ ᱵᱮᱵᱽᱥᱟ ᱠᱟᱛᱮ ᱱᱚᱝᱠᱟ ᱫᱚᱞ ᱵᱚᱱ ᱛᱮᱭᱟᱨ ᱢᱟ, ᱜᱨᱩᱯ ᱛᱮᱭᱟᱨ ᱠᱟᱛᱮ ᱱᱚᱝᱠᱟ ᱦᱟᱱᱟ ᱱᱚᱣᱟ ᱵᱚᱱ ᱵᱮᱵᱽᱥᱟᱭ ᱢᱟ᱾ ᱵᱮᱵᱽᱥᱟ ᱠᱟᱛᱮ ᱚᱲᱟᱜ ᱥᱚᱝᱥᱟᱨ ᱠᱚ ᱵᱷᱟᱜᱮ ᱴᱷᱤᱠ ᱵᱚᱱ ᱪᱟᱞᱟᱣ ᱫᱟᱲᱮᱭᱟᱜᱼᱟ, ᱜᱤᱫᱽᱨᱟᱹ ᱠᱚᱵᱚᱱ ᱚᱞᱚᱜ ᱯᱟᱲᱦᱟᱣ ᱵᱚᱱ ᱥᱮᱬᱟ ᱦᱚᱪᱚ ᱫᱟᱲᱮᱭᱟᱠᱚᱣᱟ᱾ ᱚᱱᱟᱜᱮ ᱞᱟᱹᱭ ᱠᱟᱛᱮ ᱱᱚᱰᱮ ᱜᱤᱧ ᱢᱩᱪᱟᱹᱫ ᱮᱫᱟ᱾ ᱡᱚᱦᱟᱨ᱾